ᱞᱟᱭᱤᱯᱷ ᱨᱮᱱᱟᱜ ᱯᱷᱟᱨᱥᱴ ᱢᱳᱴᱳ ᱵᱞᱚᱜ ᱠᱟᱱᱟ ᱱᱚᱣᱟ ᱫᱚ᱾ ᱟᱫᱚ ᱦᱮᱸ, ᱚᱱᱟ ᱦᱳᱭ, ᱱᱩᱠᱤᱱ ᱱᱚᱛᱮ ᱨᱮᱧ ᱧᱟᱢ ᱠᱟᱜ ᱠᱤᱱᱟ ᱨᱮ᱾ ᱚᱠᱟ ᱴᱷᱮᱱᱟ? ᱦᱮᱞᱳ, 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 ᱥᱟᱱᱟᱢ ᱠᱚ ᱡᱚᱦᱟᱨ ᱜᱮ, ᱟᱹᱰᱤ ᱥᱮᱛᱟᱜ ᱡᱚᱦᱟᱨ, ᱟᱹᱰᱤ ᱥᱮᱛᱟᱜ ᱡᱚᱦᱟᱨ᱾ ᱛᱮᱦᱮᱧ ᱫᱚ ᱮᱠᱮᱵᱟᱨᱮ ᱨᱮ ᱟᱫᱚ ᱵᱟᱭᱤᱠ ᱤᱧ ᱩᱰᱩᱠ ᱠᱟᱜ ᱞᱟᱹᱜᱤᱫ ᱥᱮ ᱢᱳᱴᱳ ᱵᱞᱚᱜᱤᱝ ᱤᱧ ᱴᱨᱟᱭ ᱞᱮᱜᱟᱭ ᱛᱟᱵᱚᱱᱟ᱾ ᱟᱪᱪᱷᱟ, ᱱᱚᱣᱟ ᱱᱤᱭᱩᱴᱨᱟᱞ ᱦᱚᱸ ᱠᱟᱛᱷᱟᱭ ᱟᱹᱰᱤ ᱥᱮ᱾ ᱦᱮᱸ, ᱢᱟᱭᱤᱠ ᱠᱚᱫᱚ ᱵᱟᱹᱧ ᱞᱟᱜᱟᱣ ᱦᱟᱛᱟᱲ ᱠᱟᱫᱟ, ᱟᱫᱚ ᱛᱷᱚᱲᱟ ᱜᱟᱱ ᱠᱟᱹᱣᱨᱟᱹᱣ ᱟᱸᱡᱚᱢᱚᱜᱼᱟ᱾ ᱵᱚᱥ ᱢᱮᱱᱟᱭᱟ ᱱᱚᱛᱮ ᱨᱮ, ᱠᱚᱪᱟ ᱴᱚᱞᱟ᱾ ᱦᱮᱸ, ᱟᱫᱚ ᱛᱷᱚᱲᱟ ᱜᱟᱱ, ᱪᱮᱫ ᱠᱚ ᱢᱮᱱᱟ, ᱟᱣᱟᱡᱽ ᱠᱚᱫᱚ ᱟᱹᱰᱤ ᱯᱷᱚᱸ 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 ᱯᱮ ᱟᱸᱡᱚᱢ ᱦᱟᱛᱟᱲᱟ᱾ ᱟᱨᱮ ᱨᱮ, ᱪᱮᱫ ᱠᱚ ᱢᱮᱱᱟ, ᱚᱱᱟ ᱱᱚᱭᱮᱥ ᱫᱚ ᱦᱟᱸᱜ ᱟᱹᱰᱤ ᱠᱟᱡᱟᱠ ᱟᱸᱡᱚᱢᱚᱜᱼᱟ, ᱦᱚᱭ ᱨᱮᱱᱟᱜ ᱵᱟᱡᱟᱣ᱾ ᱪᱮᱫᱟᱜ ᱪᱚᱝ ᱢᱟᱭᱤᱠ ᱠᱚᱦᱚᱸ ᱵᱟᱹᱧ ᱞᱟᱜᱟᱣ ᱠᱟᱫᱟ ᱛᱷᱚᱨ᱾ ᱟᱫᱚᱧ ᱜᱚᱴᱟᱭᱟ ᱦᱟᱸᱜ, ᱱᱚᱣᱟ ᱵᱷᱤᱰᱤᱭᱳ ᱧᱮᱞ ᱠᱟᱛᱮᱧ ᱧᱮᱞᱟ ᱦᱟᱸᱜ, ᱪᱮᱫ ᱠᱚ ᱢᱮᱱᱟ, ᱪᱮᱫ ᱠᱚ ᱢᱟᱭᱤᱠ ᱦᱟᱸᱜ ᱞᱟᱜᱟᱣ ᱡᱟᱹᱨᱩᱲᱟ᱾ ᱟᱨ ᱦᱚᱸᱜᱼᱚᱭ ᱱᱚᱝᱠᱟ ᱠᱟᱱ ᱛᱟᱞᱮᱭᱟ ᱟᱹᱛᱩ᱾ ᱟᱨ ᱱᱩᱠᱩ ᱢᱟ ᱪᱮᱫ ᱠᱚ ᱟᱹᱜᱩᱭᱮᱫ ᱠᱟᱱ, ᱪᱮᱭᱟᱨ ᱠᱚ ᱟᱹᱜᱩᱭᱮᱫᱟ᱾ ᱟᱫᱚ ᱰᱟᱦᱟᱨ ᱠᱚ ᱵᱟᱝ ᱫᱚ ᱢᱚᱡᱽ ᱛᱮ ᱧᱮᱞᱚᱜ ᱠᱟᱱ, ᱵᱟᱝ ᱫᱚ ᱵᱟᱝ᱾ ᱟᱥᱚᱜ ᱠᱟᱹᱱᱟᱹᱧ ᱡᱟᱹᱱᱤᱡ ᱢᱚᱡᱽ ᱜᱮ ᱧᱮᱞᱚᱜ ᱠᱟᱱᱟ ᱰᱟᱦᱟᱨ ᱠᱚᱦᱚᱸ᱾ ᱟᱫᱚ ᱱᱚᱣᱟ ᱫᱚ ᱦᱩᱭᱩᱜ ᱠᱟᱱ ᱛᱟᱞᱮᱭᱟ ᱯᱟᱞᱴᱚᱱ ᱪᱚᱠ, ᱩᱫᱟᱞᱜᱩᱲᱤ ᱰᱤᱥᱴᱨᱤᱠᱴ ᱨᱮᱱᱟᱜ ᱱᱚᱣᱟ ᱫᱚ ᱦᱩᱭᱩᱜ ᱠᱟᱱᱟ ᱯᱟᱞᱴᱚᱱ ᱪᱚᱠ, ᱮᱠᱮᱵᱟᱨᱮ ᱯᱟᱞᱴᱚᱱ ᱪᱚᱠ᱾ ᱟᱨ ᱪᱮᱫ, ᱛᱮᱦᱮᱧ ᱫᱚ 18 ᱠᱟᱱᱟ ᱛᱷᱚᱨ, ᱨᱚᱵᱤᱵᱟᱨ, ᱚᱱᱟᱛᱮ ᱵᱚᱱᱫᱚ ᱜᱮᱭᱟ ᱛᱮᱦᱮᱧ ᱫᱚ᱾ ᱥᱮᱛᱟᱜ ᱵᱮᱞᱟ ᱵᱚᱱᱫᱚ ᱜᱮᱭᱟ ᱵᱚᱞᱮ, ᱛᱟᱭᱚᱢ ᱵᱮᱞᱟ ᱫᱚ ᱦᱟᱸᱜ ᱠᱚ ᱠᱷᱩᱞᱟᱹᱭ ᱜᱮᱭᱟ᱾ ᱟᱨ ᱠᱟᱸᱰᱟ ᱯᱮᱨᱮᱡ ᱯᱮᱨᱮᱡ, ᱱᱚᱛᱮ ᱫᱚ ᱦᱚᱸᱜᱼᱚ ᱱᱚᱝᱠᱟ ᱠᱩᱧ ᱠᱷᱚᱱ ᱠᱟᱸᱰᱟ ᱛᱮ ᱫᱟᱜ ᱠᱚ ᱟᱹᱜᱩᱭᱟ᱾ ᱟᱫᱚ ᱟᱯᱮ ᱥᱮᱫ ᱱᱚᱝᱠᱟ ᱜᱟᱡᱟᱲ ᱢᱮᱱᱟᱜᱼᱟ ᱥᱮ ᱵᱟᱝ, ᱚᱱᱟ ᱜᱮ ᱞᱟᱹᱭ ᱛᱟᱵᱚᱱ ᱯᱮ᱾ ᱱᱟᱛᱮ ᱟᱞᱮ ᱥᱮᱫ ᱫᱚ ᱦᱚᱸᱜᱼᱚ ᱱᱚᱝᱠᱟ ᱜᱟᱡᱟᱲ ᱜᱟᱡᱟᱲ ᱢᱮᱱᱟᱜ ᱜᱮᱭᱟ᱾ ᱜᱟᱡᱟᱲ ᱜᱟᱡᱟᱲ ᱛᱟᱞᱟᱨᱮ, ᱛᱟᱞᱟ ᱜᱟᱡᱟᱲ ᱛᱟᱞᱟᱨᱮ᱾ ᱟᱨᱦᱚᱸ ᱚᱱᱠᱟ ᱟᱹᱰᱤ ᱠᱟᱡᱟᱠ ᱵᱩᱨᱩ, ᱪᱮᱫ ᱠᱟᱱᱟ, ᱜᱩᱣᱟᱹ ᱠᱚ ᱨᱚᱦᱚᱭ ᱵᱟᱲᱟᱭᱟ ᱱᱚᱛᱮ ᱫᱚ, ᱜᱩᱣᱟᱹ᱾ ᱦᱟᱱᱮ ᱧᱮᱞ ᱯᱮ, ᱦᱟᱱᱮ ᱦᱟᱱᱛᱮ ᱦᱚᱸ ᱜᱩᱣᱟᱹ ᱠᱚ ᱨᱚᱦᱚᱭ ᱵᱟᱲᱟ ᱟᱠᱟᱫᱟ ᱦᱟᱱᱟ ᱵᱟᱹᱭᱦᱟᱹᱲ ᱨᱮ᱾ ᱠᱟᱫᱮ ᱵᱟᱝ ᱠᱚ ᱢᱚᱸᱰᱷᱟᱣ ᱟᱠᱟᱱ, ᱨᱤᱭᱟᱹᱫ ᱢᱟᱪᱷᱟ ᱧᱚᱜ ᱥᱟᱭᱠᱮᱞ ᱛᱮ᱾ ᱟᱨ ᱥᱟᱭᱠᱮᱞ ᱟᱹᱰᱤ ᱠᱟᱡᱟᱠ ᱪᱟᱞᱟᱜᱼᱟ ᱱᱚᱛᱮ ᱫᱚ᱾ ᱟᱯᱮ ᱡᱷᱟᱲᱠᱷᱚᱸᱰ ᱫᱤᱥᱚᱢ ᱫᱚ ᱢᱤᱫ ᱫᱷᱟᱣ ᱜᱤᱧ ᱪᱟᱞᱟᱣᱟ᱾ ᱟᱫᱚ ᱟᱯᱮ ᱞᱟᱹᱭ ᱛᱟᱵᱚᱱ ᱯᱮ ᱥᱮ, ᱟᱯᱮ ᱥᱮᱫ ᱪᱮᱫ ᱞᱮᱠᱟ, ᱡᱟᱹᱥᱛᱤ ᱥᱟᱭᱠᱮᱞ ᱛᱮᱯᱮ ᱪᱟᱞᱟᱜᱼᱟ ᱥᱮ ᱜᱟᱹᱰᱤ ᱠᱚᱛᱮ ᱯᱮ ᱫᱟᱬᱟ ᱵᱟᱲᱟᱭᱟ ᱟᱯᱮ ᱫᱚ? ᱡᱚᱱᱰᱨᱟ, ᱡᱚᱱᱰᱨᱟ, ᱦᱚᱸᱜᱼᱚᱭ ᱜᱩᱣᱟᱹ, ᱜᱩᱣᱟᱹ, ᱜᱩᱣᱟᱹ᱾ ᱟᱫᱚ ᱦᱩᱭᱩᱜ ᱠᱟᱱᱟ ᱯᱚᱪᱟ ᱴᱚᱞᱟ ᱨᱮᱱᱟᱜ ᱜᱤᱨᱡᱟᱹ ᱚᱲᱟᱜ᱾ ᱦᱟᱯᱳᱭ, ᱦᱟᱯᱳᱭ᱾ ᱦᱮᱸ, ᱟᱨ ᱦᱳᱭ, ᱦᱚᱸᱰᱮ ᱫᱚ ᱪᱟᱨᱞᱥ ᱛᱟᱠᱚᱣᱟᱜ ᱚᱲᱟᱜ᱾ ᱪᱟᱨᱞᱥ ᱮ ᱦᱮᱡ ᱠᱟᱱ ᱵᱟᱝ ᱫᱚ ᱵᱟᱝ, ᱯᱷᱳᱱᱟᱭ ᱦᱩᱭᱩᱜᱼᱟ ᱦᱟᱸᱜ᱾ ᱦᱳᱭ, ᱟᱫᱚ ᱱᱚᱰᱮ ᱜᱤᱧ ᱵᱚᱞᱚ ᱞᱮᱱ ᱜᱮ ᱮᱠᱮᱵᱟᱨᱮ᱾ ᱳᱭ, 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 ᱳᱭ᱾ ᱱᱚᱰᱮ ᱜᱤᱧ ᱵᱚᱞᱚ ᱞᱮᱱ ᱜᱮ, ᱱᱚᱰᱮ ᱫᱚ ᱠᱟᱹᱠᱤ ᱛᱟᱠᱚ ᱴᱷᱮᱡ᱾ ᱠᱟᱹᱠᱤ ᱢᱟᱱᱮ ᱜᱚᱜᱚ ᱠᱷᱚᱱ ᱠᱟᱹᱴᱤᱡ᱾ ᱦᱮᱸ, ᱦᱚᱯᱚᱱ ᱵᱟ ᱫᱚ ᱮᱠᱮᱵᱟᱨᱮ ᱪᱮᱫ ᱵᱟᱝ ᱮ ᱛᱤᱠᱤᱭᱮᱫ ᱠᱟᱱ᱾ ᱥᱩᱠᱨᱤ ᱫᱟᱱᱟ᱾ ᱥᱩᱠᱨᱤ ᱵᱷᱤᱴᱟᱢᱤᱱ᱾ ᱱᱚᱣᱟ ᱫᱚ ᱟᱥᱟᱢ ᱨᱮ ᱢᱟᱱᱮ ᱚᱲᱟᱜ ᱱᱚᱝᱠᱟ ᱠᱚ ᱵᱮᱱᱟᱣ ᱮᱫᱟ, ᱢᱟᱱᱮ ᱥᱚᱨᱠᱟᱨᱤ ᱚᱲᱟᱜ ᱟᱨ ᱪᱮᱫ ᱱᱚᱣᱟ ᱫᱚ᱾ ᱟᱫᱚ ᱵᱟᱝ ᱫᱚᱠᱚ ᱡᱩᱛ ᱯᱩᱨᱟᱹᱣ ᱠᱮᱫ, ᱱᱤᱝᱠᱟ ᱜᱮ᱾ ᱟᱨ ᱦᱟᱱᱛᱮ ᱪᱚᱴ ᱥᱮᱫ ᱫᱚ ᱤᱱᱠᱟ ᱜᱮ, ᱦᱟᱱᱮ ᱱᱤᱝᱠᱟ ᱜᱮ ᱵᱚᱞᱮ ᱠᱚ ᱥᱟᱹᱛ ᱠᱮᱫᱟ᱾ ᱥᱟᱹᱛ ᱩᱛᱟᱹᱨ ᱠᱟᱫᱟ ᱠᱚ᱾ ᱦᱳᱭ᱾ ᱟᱫᱚ ᱱᱚᱰᱮ ᱫᱚ ᱛᱷᱚᱲᱟ ᱩᱰᱷᱟᱹᱣ ᱠᱮᱫᱟ ᱯᱮ ᱛᱚᱵᱮ, ᱦᱟᱝ? ᱦᱮᱸ᱾ ᱦᱮᱸ, ᱩᱰᱷᱟᱹᱣ ᱦᱩᱭᱱᱟ᱾ ᱱᱚᱜᱼᱚᱭ ᱡᱟᱜᱮ ᱮᱱ ᱨᱮᱦᱚᱸ ᱢᱚᱡᱽ ᱜᱮᱭᱟ ᱛᱷᱚᱨ᱾ ᱟᱫᱚ ᱮᱱ ᱨᱮᱦᱚᱸ ᱡᱩᱫᱤ ᱠᱚ ᱯᱞᱟᱥᱴᱟᱨ, ᱟᱸᱡᱚᱢᱮᱫ ᱠᱟᱱ ᱛᱟᱦᱮᱸᱧ ᱯᱞᱟᱥᱴᱟᱨ, ᱯᱞᱟᱥᱴᱟᱨ᱾ ᱟᱫᱚ ᱡᱩᱫᱟᱹ ᱡᱩᱫᱟᱹ ᱫᱤᱥᱚᱢ ᱨᱮᱱ ᱟᱯᱮ ᱠᱚᱢᱮᱱᱴᱥ ᱠᱟᱛᱮ ᱞᱟᱹᱭ ᱛᱟᱵᱚᱱ ᱯᱮ, ᱟᱯᱮ ᱥᱮᱫ ᱪᱮᱫ ᱞᱮᱠᱟᱛᱮ, ᱪᱮᱫ ᱞᱮᱠᱟ ᱠᱚ ᱚᱲᱟᱜ ᱫᱟ᱾ ᱧᱮᱞ ᱯᱮ, ᱱᱚᱣᱟ ᱦᱚᱸ ᱥᱚᱨᱠᱟᱨᱤ ᱪᱩᱞᱦᱟᱹ ᱠᱟᱱᱟ᱾ ᱦᱳᱭ, ᱪᱩᱞᱦᱟᱹ ᱦᱚᱸ ᱟᱹᱰᱤ ᱛᱟᱹᱯᱤᱥ ᱜᱮᱭᱟ᱾ ᱟᱦᱟᱱᱮ, ᱮᱠᱮᱵᱟᱨᱮ ᱱᱤᱡᱮᱛᱮ ᱵᱮᱱᱟᱣᱟᱜ ᱪᱩᱞᱦᱟᱹ ᱦᱚᱸ ᱢᱮᱱᱟᱜ ᱜᱮᱭᱟ ᱱᱚᱣᱟ ᱨᱮᱦᱚᱸ᱾ ᱡᱚᱛᱚᱣᱟᱜ ᱜᱮ ᱪᱩᱞᱦᱟᱹ ᱢᱮᱱᱟᱜᱼᱟ, ᱥᱮᱸᱜᱮᱞ ᱛᱮᱭᱟᱜ ᱦᱚᱸ, ᱥᱟᱦᱟᱱ ᱛᱮᱭᱟᱜ ᱦᱚᱸ, ᱟᱨ ᱦᱟᱱᱮ ᱜᱮᱥ ᱛᱮᱭᱟᱜ ᱦᱚᱸ ᱢᱮᱱᱟᱜ ᱜᱮᱭᱟ᱾ ᱟᱫᱚ ᱦᱮᱸ, ᱚᱱᱟ ᱪᱟ ᱞᱟᱫᱮᱱ ᱵᱚᱱ, ᱠᱷᱟᱹᱡᱟᱹᱲᱤ ᱟᱨ ᱪᱟᱧ ᱡᱚᱢ ᱠᱟᱜ ᱞᱮᱜᱮ, ᱧᱩ ᱠᱟᱜ ᱞᱮᱜᱮ ᱥᱮ ᱱᱤᱛᱚᱜ ᱫᱚ᱾ ᱛᱚᱵᱮ ᱱᱤᱛᱚᱜ ᱫᱚᱧ ᱪᱟᱞᱟᱣ ᱨᱩᱣᱟᱹᱲᱚᱜ ᱠᱟᱱᱟ ᱠᱟᱱᱯᱩᱨ ᱛᱮ᱾ ᱱᱚᱣᱟ ᱫᱚ ᱛᱟᱦᱮᱸ ᱠᱟᱱᱟ ᱠᱚᱪᱟ ᱴᱚᱞᱟ ᱛᱷᱚᱨ, ᱟᱨ ᱱᱤᱛᱚᱜ ᱫᱚᱧ ᱪᱟᱞᱟᱣ ᱨᱩᱣᱟᱹᱲᱚᱜᱼᱟ ᱠᱟᱱᱯᱩᱨ ᱛᱮ᱾ ᱠᱟᱱᱯᱩᱨ ᱨᱮᱦᱚᱸ ᱠᱟᱹᱠᱤ ᱢᱮᱱᱟᱭᱟ᱾ ᱟᱫᱚ ᱤᱧ ᱫᱚ ᱵᱟᱝ ᱫᱚ ᱵᱟᱹᱧ ᱵᱩᱡᱷᱟᱹᱣ ᱮᱭᱟ ᱞᱮ, ᱢᱟᱱᱮ ᱤᱧ ᱫᱚ ᱠᱷᱟᱹᱞᱤ ᱠᱟᱹᱠᱤᱧ ᱟᱸᱡᱚᱢ ᱠᱮᱫᱟ ᱛᱷᱚᱨ, ᱠᱟᱹᱠᱤ᱾ ᱟᱫᱚ ᱠᱟᱹᱠᱤ ᱢᱟ ᱠᱟᱹᱠᱤ ᱵᱷᱟᱞᱟ, ᱵᱟᱨᱭᱟ ᱠᱟᱹᱠᱤ, ᱢᱤᱫᱴᱮᱡ ᱠᱚᱪᱟ ᱴᱚᱞᱟ ᱨᱮ ᱟᱨ ᱮᱱᱟᱱ ᱦᱟᱱᱛᱮᱧ ᱩᱫᱩᱜ ᱞᱮᱫ ᱚᱱᱟ ᱠᱟᱱᱯᱩᱨ᱾ ᱟᱫᱚ ᱠᱟᱱᱯᱩᱨ ᱨᱮᱦᱚᱸ ᱠᱟᱹᱠᱤ ᱢᱮᱱᱟᱭᱟ, ᱟᱫᱚ ᱫᱮᱞᱟ ᱚᱱᱛᱮ ᱜᱤᱧ ᱪᱟᱞᱟᱣ ᱞᱮᱱ ᱜᱮ᱾ ᱢᱟᱱᱮ ᱪᱮᱫ ᱞᱟᱹᱜᱤᱫ ᱤᱧ ᱪᱟᱞᱟᱜ ᱠᱟᱱᱟ? ᱜᱩᱣᱟᱹ, ᱢᱟᱱᱮ ᱪᱮᱫ ᱵᱤᱞᱤ ᱡᱩᱣᱟᱹ, ᱜᱩᱣᱟᱹ ᱵᱚᱞᱮ ᱵᱟᱡᱟᱨ ᱛᱮ ᱤᱫᱤ ᱞᱮᱫᱟ᱾ ᱟᱫᱚ ᱟᱨᱦᱚᱸ ᱡᱟᱹᱨᱩᱲ ᱧᱚᱜ ᱟᱹᱧ ᱠᱟᱱᱟ ᱛᱷᱚᱨ ᱟᱯᱷᱚᱨ ᱞᱟᱹᱜᱤᱫ, ᱢᱟᱱᱮ ᱯᱩᱞᱤ ᱵᱮᱱᱟᱣ ᱞᱟᱹᱜᱤᱫ᱾ ᱟᱫᱚ ᱚᱱᱟᱛᱮ ᱱᱤᱡᱮᱨ ᱴᱷᱮᱱ ᱜᱮ ᱧᱟᱢ ᱞᱮᱱ ᱠᱷᱟᱡ ᱢᱟ ᱢᱚᱡᱽ, ᱮᱱᱛᱮᱫ ᱱᱤᱡᱮᱨ ᱴᱷᱮᱱ ᱜᱮ ᱯᱟᱭᱥᱟ ᱫᱚ ᱪᱟᱞᱟᱜᱼᱟ᱾ ᱟᱨ ᱠᱷᱟᱡ ᱱᱮᱯᱟᱞ ᱠᱚ ᱴᱷᱮᱡ ᱫᱚᱞᱮ ᱧᱟᱢᱮᱫ ᱠᱟᱱ ᱜᱮᱭᱟ᱾ ᱞᱟᱦᱟ ᱧᱚᱜ ᱫᱚ ᱱᱮᱯᱟᱞ ᱴᱷᱮᱡ ᱠᱷᱚᱱ ᱜᱤᱧ ᱟᱹᱜᱩ ᱠᱮᱫᱟ, ᱰᱷᱮᱨ ᱜᱤᱧ ᱟᱹᱜᱩ ᱠᱮᱫᱟ ᱛᱷᱚᱨ, 3 ᱠᱩᱭᱱᱴᱮᱞ ᱜᱟᱱ᱾ ᱟᱫᱚ ᱱᱚᱰᱮ ᱠᱟᱹᱠᱤ ᱛᱟᱠᱚ ᱦᱚᱧ ᱠᱩᱞᱤ ᱞᱮᱫ ᱠᱚ ᱜᱮᱭᱟ, ᱟᱫᱚ ᱱᱩᱠᱩ ᱴᱷᱮᱡ ᱫᱚ ᱵᱟᱝ ᱛᱟᱦᱮᱸ ᱠᱟᱱᱟ, ᱮᱱᱛᱮᱫ ᱞᱟᱦᱟᱛᱮᱧ ᱦᱮᱡ ᱵᱟᱲᱟ ᱞᱮᱱᱟ ᱛᱷᱚᱨ᱾ ᱟᱫᱚ ᱱᱩᱠᱩ ᱫᱚ ᱚᱱᱮ ᱚᱱᱟᱜᱮ ᱢᱤᱫ ᱵᱟᱨ ᱫᱟᱨᱮ, ᱢᱟᱱᱮ ᱵᱤᱞᱤ ᱠᱟᱛᱮ ᱟᱹᱠᱷᱨᱤᱧ ᱨᱮᱱᱟᱜ ᱛᱟᱦᱮᱸ ᱠᱟᱱ ᱛᱟᱠᱚ ᱛᱮ ᱱᱤᱛᱚᱜ ᱠᱚ ᱟᱹᱠᱷᱨᱤᱧ ᱮᱫᱟ᱾ ᱟᱫᱚ ᱫᱮᱞᱟ ᱥᱮ ᱚᱱᱛᱮ ᱜᱮ ᱵᱚᱱ ᱪᱟᱞᱟᱣ ᱞᱮᱱ ᱜᱮ᱾ ᱚᱱᱠᱟ ᱵᱟᱹᱭᱦᱟᱹᱲ ᱛᱟᱞᱟ ᱛᱟᱞᱟ ᱛᱮ ᱪᱟᱞᱟᱣ ᱦᱩᱭᱩᱜ ᱠᱟᱱᱟ᱾ Artificial love, we just make it up, 'cause reality will never be good. ᱱᱚᱣᱟ ᱫᱚ ᱦᱩᱭᱩᱜ ᱠᱟᱱᱟ ᱠᱟᱱᱯᱩᱨ᱾ ᱠᱟᱱ ᱢᱟᱱᱮ ᱢᱟ ᱞᱩᱛᱩᱨ, ᱟᱥᱟᱢᱤᱥ ᱛᱮᱫᱚ ᱠᱟᱱ᱾ ᱟᱨᱮ, ᱦᱤᱱᱫᱤ ᱛᱮᱦᱚᱸ ᱢᱟ ᱠᱟᱱ ᱜᱮ᱾ ᱞᱩᱛᱩᱨᱯᱩᱨ, ᱱᱚᱣᱟ ᱫᱚ ᱦᱩᱭᱩᱜ ᱠᱟᱱᱟ ᱞᱩᱛᱩᱨᱯᱩᱨ᱾ ᱱᱚᱰᱮ ᱫᱚ ᱢᱮᱪᱚᱜ ᱢᱮᱱᱟᱜ ᱠᱚᱣᱟ, ᱢᱮᱪᱚᱜ ᱟᱨ ᱦᱚᱲ, ᱢᱟᱱᱮ ᱪᱮᱫ, ᱵᱚᱰᱚ᱾ ᱟᱥᱟᱢ ᱨᱮᱫᱚ ᱵᱚᱰᱚ ᱫᱚ ᱢᱮᱪᱚᱜ ᱞᱮ ᱢᱮᱛᱟᱣ ᱠᱚᱣᱟ᱾ ᱦᱟᱱᱛᱮ ᱠᱚᱠᱨᱟᱡᱷᱟᱨ ᱱᱟᱠᱷᱟ ᱢᱮᱪᱚᱜ, ᱩᱫᱟᱞᱜᱩᱲ ᱨᱮᱫᱚ ᱞᱮ ᱢᱮᱛᱟᱣ ᱠᱚᱣᱟ ᱫᱷᱟᱫᱨᱟ᱾ ᱟᱫᱚ ᱫᱷᱟᱫᱨᱟ ᱫᱚ ᱵᱟᱝ ᱫᱚ ᱵᱟᱹᱲᱤᱡ ᱧᱚᱜ ᱜᱮ ᱟᱸᱡᱚᱢᱚᱜ᱾ ᱟᱫᱚ ᱡᱟᱭᱦᱳᱠ, ᱱᱚᱣᱟ ᱠᱚᱫᱚ ᱮᱠᱮᱱ ᱢᱮᱪᱚᱜ ᱟᱜ ᱚᱲᱟᱜ ᱠᱟᱱᱟ, ᱢᱟᱱᱮ ᱵᱚᱰᱚ ᱠᱚᱣᱟᱜ ᱚᱲᱟᱜ ᱠᱟᱱᱟ᱾ ᱵᱚᱰᱚ ᱠᱚᱫᱚ ᱢᱚᱡᱽ ᱢᱚᱡᱽ ᱜᱮᱠᱚ ᱚᱲᱟᱜ ᱵᱟᱲᱟᱣ ᱠᱟᱫᱟ᱾ ᱟᱨ ᱱᱚᱜᱼᱚᱭ ᱱᱚᱣᱟ ᱠᱟᱱ ᱛᱟᱠᱚᱣᱟ ᱜᱤᱨᱡᱟᱹ ᱚᱲᱟᱜ, ᱱᱚᱣᱟ ᱠᱟᱱᱯᱩᱨ ᱨᱮᱱᱟᱜ ᱜᱤᱨᱡᱟᱹ ᱚᱲᱟᱜ᱾ ᱱᱚᱜᱼᱚᱭ ᱧᱮᱞ ᱯᱮᱥᱮ, ᱱᱩᱠᱩ ᱢᱮᱪᱚᱜ ᱠᱚᱫᱚ, ᱢᱟᱱᱮ ᱵᱚᱰᱚ ᱠᱚᱫᱚ ᱢᱚᱡᱽ ᱢᱚᱡᱽ ᱜᱤᱨᱡᱟᱹ ᱚᱲᱟᱜ ᱠᱚ ᱵᱮᱱᱟᱣ ᱫᱟᱲᱮᱭᱟᱜ ᱠᱟᱱᱟ᱾ ᱵᱟᱝ, ᱠᱤᱥᱟᱹᱬ ᱧᱚᱜ ᱜᱮᱭᱟ ᱠᱚ ᱛᱷᱚᱨ, ᱫᱟᱱ ᱦᱚᱸ ᱵᱟᱞᱟ ᱰᱷᱮᱨ ᱰᱷᱮᱨ ᱜᱮᱠᱚ ᱮᱢᱚᱜᱼᱟ ᱛᱷᱚᱨ ᱩᱱᱠᱩ ᱫᱚ᱾ ᱦᱟᱯᱳᱭ, ᱚᱠᱚᱨ, ᱚᱠᱚᱨ, ᱚᱠᱟ ᱥᱮᱫ ᱨᱮ ᱚᱲᱟᱜ ᱫᱚ ᱛᱟᱦᱮᱸ ᱠᱟᱱᱟ ᱭᱟ? ᱦᱩᱴ, ᱦᱟᱯᱳᱭ, ᱦᱟᱱᱛᱮ ᱧᱚᱜ, ᱦᱟᱱᱛᱮ ᱧᱚᱜ᱾ ᱚᱠᱟ ᱥᱮᱫ ᱨᱮ ᱪᱚᱝ? ᱱᱚᱜᱼᱚᱭ ᱭᱟ᱾ ᱫᱤᱱᱮ ᱫᱤᱱᱤᱧ ᱟᱸᱫᱷᱟᱜ ᱠᱟᱱᱟ᱾ ᱦᱚᱸᱜᱼᱚ ᱱᱚᱝᱠᱟᱛᱮ ᱦᱚᱸᱜᱼᱚᱭ ᱦᱤᱸᱫᱟ, ᱱᱚᱰᱮ ᱫᱚ ᱟᱫᱚ ᱜᱟᱹᱰᱤ ᱫᱚ ᱯᱟᱨᱚᱢᱚᱜᱼᱟ ᱥᱮ ᱵᱟᱝ? ᱮᱠᱮᱵᱟᱨᱮ᱾ ᱤᱥ, ᱤᱥ, ᱤᱥ᱾ ᱦᱮᱸ, ᱱᱚᱝᱠᱟ ᱛᱮ᱾ ᱦᱩᱨᱩᱝ, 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 ᱮᱠᱮᱵᱟᱨᱮ᱾ ᱦᱩᱨᱩᱝ, ᱦᱩᱨᱩᱝ, ᱡᱩᱨᱩᱝ, ᱡᱩᱨᱩᱝ᱾ ᱱᱚᱛᱮ ᱨᱮᱢᱟ ᱥᱤᱛᱩᱝ ᱚᱜ᱾ ᱞᱟᱹᱴᱩ ᱜᱮᱭᱟ ᱱᱚᱣᱟ ᱫᱚ᱾ ᱤᱭᱟᱹ ᱦᱟᱹᱜᱩᱣᱟᱹ᱾ ᱪᱮᱫ ᱠᱚ ᱢᱮᱱᱟ, ᱦᱮᱡ ᱱᱟᱹᱧ ᱢᱟ ᱱᱚᱰᱮ, ᱫᱟᱠᱟ ᱜᱮᱠᱚ ᱡᱚᱢ ᱦᱚᱪᱚᱭᱤᱫᱤᱧ ᱠᱟᱱᱟ᱾ ᱟᱫᱚ ᱦᱚᱸᱜᱼᱚᱭ ᱜᱟᱹᱰᱩ ᱨᱮᱧ ᱫᱩᱲᱩᱵ ᱠᱟᱱᱟ᱾ ᱟᱯᱮ ᱪᱮᱫ ᱨᱮᱯᱮ ᱫᱩᱲᱩᱵᱚᱜᱼᱟ, ᱞᱟᱹᱭ ᱛᱟᱵᱚᱱ ᱯᱮ ᱦᱟᱸᱜ᱾ ᱠᱟᱹᱠᱤ ᱮᱠᱮᱵᱟᱨᱮ ᱡᱤᱞ ᱩᱛᱩ ᱫᱟᱠᱟ ᱥᱟᱶ ᱮ ᱡᱚᱢ ᱦᱚᱪᱚ ᱠᱤᱫᱤᱧᱟ ᱛᱷᱚᱨ, ᱚᱱᱟᱛᱮ ᱱᱤᱛᱚᱜ ᱫᱚ ᱦᱚᱸᱜᱼᱚᱭ ᱯᱟᱱ ᱟᱨ ᱜᱩᱣᱟᱹᱧ ᱡᱚᱢ ᱮᱫᱟ᱾ ᱱᱚᱣᱟ ᱫᱚ ᱯᱟᱱ, ᱟᱫᱚ ᱜᱩᱣᱟᱹ᱾ ᱱᱚᱛᱮ ᱫᱚ ᱟᱫᱚ ᱤᱧ ᱦᱚᱸ ᱤᱱᱟᱹᱜ ᱜᱩᱣᱟᱹ ᱯᱟᱱ ᱫᱚ ᱵᱟᱹᱧ ᱡᱚᱢ ᱵᱟᱲᱟᱭᱟ, ᱟᱫᱚ ᱮᱱ ᱨᱮᱦᱚᱸ ᱱᱮᱛᱟᱨ ᱫᱚ ᱛᱷᱚᱲᱟ ᱜᱟᱱᱤᱧ ᱡᱚᱢ ᱧᱚᱜ ᱮᱫᱟ ᱟᱨ ᱪᱮᱫ᱾ ᱱᱤᱛᱚᱜ ᱫᱚ ᱡᱤᱞ ᱩᱛᱩ ᱡᱚᱢ ᱫᱟᱠᱟ ᱟᱨ ᱜᱩᱣᱟᱹ ᱯᱟᱱ ᱡᱚᱢ ᱠᱟᱛᱮ ᱱᱤᱛᱚᱜ ᱫᱚᱧ ᱨᱩᱣᱟᱹᱲᱱᱟ᱾ ᱛᱚᱵᱮ ᱠᱷᱟᱱ ᱮᱠᱮᱵᱟᱨᱮ ᱨᱟᱹᱰᱤᱭᱟᱹᱞ ᱢᱟᱪᱷᱟ᱾ ᱤᱧ ᱫᱚ ᱭᱟ ᱢᱚᱪᱟ ᱢᱟ ᱱᱤᱛᱚᱜ ᱟᱹᱰᱤ ᱴᱟᱹᱯᱤᱥ ᱜᱤᱧ ᱵᱩᱡᱷᱟᱹᱣ ᱮᱫᱟ ᱛᱷᱚᱨ᱾ ᱮᱠᱮᱵᱟᱨᱮ ᱰᱩᱵᱤᱭᱟ ᱰᱷᱟᱹᱣᱟᱹ ᱞᱮᱠᱟ᱾ ᱵᱟᱝ ᱫᱚ ᱫᱷᱟᱹᱱᱤ ᱜᱮ ᱫᱷᱟᱹᱱᱤ ᱵᱩᱨᱩ ᱥᱮᱸᱜᱮᱞᱚᱜ ᱠᱟᱱ, ᱵᱟᱝ ᱫᱚ ᱫᱷᱟᱹᱱᱤ ᱜᱮ ᱫᱷᱟᱹᱱᱤ ᱫᱤᱥᱚᱢ ᱞᱚᱜ ᱠᱟᱱ᱾ ᱵᱩᱨᱩ ᱥᱮᱸᱜᱮᱞ ᱞᱚᱜ ᱫᱷᱟᱹᱱᱤ ᱦᱚᱲ ᱠᱚ ᱧᱮᱞᱟ ᱫᱷᱟᱹᱱᱤ ᱜᱮ᱾ ᱤᱧᱟᱹᱜ ᱫᱷᱟᱲᱟ ᱞᱚᱜ ᱫᱷᱟᱹᱨᱤ, ᱚᱱᱠᱟ ᱫᱚ ᱵᱟᱠᱚ ᱥᱮᱨᱮᱧᱟ ᱮᱱᱛᱮ᱾ ᱤᱧᱟᱜ ᱫᱷᱟᱲᱟᱞᱚᱜ ᱫᱷᱟᱹᱱᱤ ᱚᱠᱚᱭ ᱧᱮᱞᱟ? ᱚᱠᱚᱭ ᱵᱷᱟᱞᱟᱭ ᱧᱮᱞᱟ, ᱦᱮᱸ ᱥᱮ ᱵᱟᱝ? ᱛᱚᱵᱮ ᱵᱚᱭᱦᱟ ᱠᱚ, ᱚᱱᱠᱟ ᱠᱟᱱ ᱜᱮᱭᱟ᱾ ᱟᱢᱟᱜ ᱡᱤᱣᱤ ᱨᱮ ᱪᱮᱫ ᱞᱚᱜ ᱠᱟᱱ ᱵᱟᱝ ᱞᱚᱜ ᱠᱟᱱ ᱛᱟᱢ, ᱚᱱᱟ ᱫᱚ ᱮᱴᱟᱜ ᱫᱚ ᱵᱟᱭ ᱦᱮᱡ ᱠᱟᱛᱮ ᱫᱚ ᱵᱟᱭ ᱵᱩᱡᱷᱟᱹᱣ ᱛᱟᱢᱟ ᱵᱷᱟᱹᱭ᱾ ᱚᱱᱟ ᱫᱚ ᱱᱤᱡᱮᱨ ᱛᱮᱜᱮ ᱵᱩᱡᱷᱟᱹᱣ ᱦᱩᱭᱩᱜ ᱛᱟᱢᱟ, ᱱᱤᱡᱮᱨ ᱛᱮᱜᱮ ᱫᱟᱜ ᱫᱩᱞᱟᱜ ᱦᱩᱭᱩᱜ ᱛᱟᱢᱟ᱾ ᱱᱚᱣᱟ ᱫᱷᱟᱹᱨᱛᱤ ᱨᱮᱫᱚ ᱛᱟᱦᱮᱱ ᱞᱟᱹᱜᱤᱫ ᱱᱤᱡᱮᱨ ᱛᱮᱜᱮ ᱱᱤᱡᱮ ᱛᱟᱜᱲᱟᱜ ᱦᱩᱭᱩᱜᱼᱟ᱾ ᱦᱳᱭ᱾ ᱟᱨ ᱠᱷᱟᱡ ᱚᱠᱚᱭ ᱦᱚᱸ ᱚᱱᱟ ᱜᱷᱟᱣ ᱨᱮ ᱢᱚᱞᱚᱢ ᱞᱟᱜᱟᱣ ᱞᱟᱹᱜᱤᱫ ᱫᱚ ᱵᱟᱠᱚ ᱦᱤᱡᱩᱜᱼᱟ ᱵᱷᱟᱹᱭ ᱨᱮ᱾ ᱟᱨᱦᱚᱸ ᱚᱱᱠᱟ ᱡᱟᱭᱜᱟ ᱡᱟᱭᱜᱟ ᱛᱮ ᱱᱚᱛᱮ ᱫᱚ ᱦᱚᱸ ᱚᱱᱠᱟ ᱜᱮ ᱪᱟᱭ ᱵᱟᱜᱟᱱ ᱠᱚ ᱧᱟᱢᱚᱜᱼᱟ᱾ ᱪᱟᱭ ᱵᱟᱜᱟᱱ, ᱚᱠᱟ ᱪᱟ ᱠᱚᱯᱮ ᱧᱩᱭᱮᱫᱟ, ᱚᱱᱟ ᱠᱚᱫᱚ ᱮᱠᱮᱱ ᱱᱚᱛᱮ ᱠᱷᱚᱱ ᱜᱮ ᱪᱟᱞᱟᱜ ᱠᱟᱱᱟ᱾ ᱟᱥᱟᱢ, ᱥᱤᱠᱤᱢ, ᱟᱨ ᱦᱟᱱᱛᱮ ᱥᱟᱣᱩᱛᱷ ᱥᱮᱫ ᱦᱚᱸ ᱵᱚᱞᱮ ᱢᱮᱱᱟᱜ ᱜᱮᱭᱟ᱾ ᱪᱟᱭ ᱨᱮᱱᱟᱜ ᱫᱚ ᱟᱹᱰᱤ ᱠᱟᱡᱟᱠ ᱜᱮ ᱩᱛᱯᱟᱫᱚᱱ ᱦᱩᱭᱩᱜᱼᱟ᱾ ᱟᱨ ᱵᱮᱝᱜᱚᱞ ᱨᱮᱦᱚᱸ ᱛᱷᱚᱲᱟ ᱛᱷᱚᱲᱤ ᱡᱟᱜᱮ ᱫᱚ ᱦᱩᱭᱩᱜ ᱜᱮᱭᱟ᱾ ᱟᱭᱳ, ᱟᱭᱳ, ᱛᱤᱱᱟᱹᱜ ᱫᱟᱠᱟᱧ ᱡᱚᱢ ᱞᱮᱫ ᱵᱟᱝ, ᱮᱠᱮᱵᱟᱨᱮ ᱦᱚᱡᱚᱢᱚᱜ ᱠᱟᱱ ᱛᱤᱧᱟᱹ᱾ ᱫᱷᱟᱬᱟ ᱫᱷᱟᱹᱬᱩ ᱪᱟᱵᱟ ᱜᱮᱭᱟ ᱛᱷᱚᱨ᱾ ᱟᱨ ᱱᱚᱣᱟ ᱠᱚᱨᱮ ᱚᱠᱚᱭ ᱥᱟᱭᱠᱮᱞᱮ ᱪᱟᱞᱟᱣ ᱵᱟᱲᱟᱭᱟ, ᱩᱱᱠᱩᱣᱟᱜ ᱪᱩᱴᱩ ᱠᱚᱫᱚ ᱵᱷᱟᱹᱭ ᱟᱹᱰᱤ ᱛᱟᱜᱽᱲᱟ ᱜᱮᱛᱟ ᱠᱚᱣᱟ᱾ ᱚᱸᱰᱮ ᱢᱤᱫᱴᱮᱡ ᱯᱷᱤᱞᱰ, ᱟᱨ ᱦᱟᱱᱮ ᱞᱟᱦᱟ ᱥᱮᱫ ᱨᱮ ᱫᱟᱜ ᱴᱮᱝᱠᱤ ᱥᱟᱯᱞᱟᱭ ᱛᱤᱥ ᱠᱷᱚᱱ ᱵᱟᱝ ᱠᱚ ᱥᱟᱯᱞᱟᱭ, ᱦᱚᱞᱟ ᱢᱟᱦᱫᱮᱨ ᱠᱷᱚᱱ ᱛᱷᱚᱲᱟ ᱜᱟᱱ ᱠᱚ ᱴᱮᱥᱴᱤᱝ ᱧᱚᱜ ᱞᱮᱫᱟ ᱡᱟᱹᱱᱤᱡ᱾ ᱦᱟᱭ ᱨᱮ ᱭᱟ, ᱥᱟᱫᱚᱢ ᱨᱮ, ᱵᱟᱫᱚᱢ ᱨᱮ, ᱠᱮᱫᱮᱡ, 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 ᱚᱱᱠᱟ ᱤᱧ ᱫᱚᱧ ᱪᱟᱞᱟᱣ ᱫᱟ ᱵᱷᱟᱹᱭ ᱱᱤᱛᱚᱜ ᱫᱚ᱾ ᱥᱟᱱᱟᱢ ᱞᱟᱡ ᱠᱚ ᱠᱮᱫᱮᱡ ᱠᱮᱫᱮᱡ ᱪᱟᱵᱟᱣ ᱟᱠᱟᱱ ᱛᱤᱧᱟᱹ᱾ ᱦᱚᱸᱜᱼᱚᱭ ᱱᱚᱝᱠᱟ ᱠᱚ ᱥᱟᱯᱞᱟᱭ ᱫᱟ ᱫᱟᱜ᱾ ᱞᱟᱹᱴᱩ ᱞᱟᱹᱴᱩ ᱯᱟᱭᱤᱯ ᱡᱟᱛᱮ᱾ ᱱᱚᱣᱟ ᱫᱚ ᱦᱩᱭᱩᱜ ᱠᱟᱱᱟ ᱡᱟᱹᱯᱟᱹᱭ ᱴᱚᱞᱟ ᱟᱹᱛᱩ᱾ ᱟᱫᱚ ᱡᱟᱹᱯᱟᱹᱭ ᱫᱚ ᱤᱱᱟᱹᱜ ᱡᱟᱹᱥᱛᱤ ᱫᱚ ᱵᱟᱹᱱᱩᱜᱼᱟ, ᱵᱚᱞᱮ ᱢᱤᱫᱴᱮᱡ ᱵᱟᱨᱭᱟ ᱜᱮᱭᱟ, ᱮᱱ ᱨᱮᱦᱚᱸ ᱠᱚ ᱡᱟᱹᱯᱟᱹᱭ ᱴᱚᱞᱟ ᱧᱩᱛᱩᱢ ᱠᱟᱫᱟ᱾ ᱟᱭᱳ᱾ ᱟᱨ ᱱᱚᱣᱟ ᱫᱚ ᱦᱩᱭᱩᱜ ᱠᱟᱱᱟ ᱜᱟᱹᱨᱡᱟᱹ᱾ ᱟᱨ ᱦᱟᱹᱭ ᱱᱩᱠᱤᱱ ᱱᱚᱛᱮ ᱨᱮᱧ ᱧᱟᱢ ᱠᱟᱜ ᱠᱤᱱᱟᱹ᱾ ᱪᱮᱫ, ᱥᱟᱱᱰᱮ ᱥᱠᱩᱞ? ᱦᱮᱸ᱾ ᱟᱨ ᱛᱚᱵᱮ ᱩᱱᱠᱩ ᱫᱚ ᱪᱮᱫ ᱠᱚ ᱪᱤᱠᱟᱹᱭᱮᱫᱟ? ᱚ, ᱩᱞ ᱠᱚ ᱛᱤᱭᱟᱹᱜ ᱫᱟ᱾ ᱩᱞ ᱛᱤᱭᱟᱹᱜ᱾ ᱪᱤᱰᱤᱨᱟᱯᱮ ᱭᱮ᱾ ᱟᱨ ᱵᱤᱞᱤ ᱠᱟᱛᱮ ᱫᱚ ᱪᱮᱫ ᱯᱮ ᱡᱚᱢᱟ? ᱪᱤᱰᱤᱨᱟᱯᱮ ᱦᱟᱸᱜ, ᱱᱚᱝᱠᱟ ᱯᱮ ᱪᱤᱰᱤᱨᱟ ᱮᱠᱮᱵᱟᱨᱮ ᱫᱟᱹᱲ ᱤᱫᱤ ᱞᱟᱹᱜᱤᱫ ᱥᱚᱢᱚᱭ ᱜᱮ᱾ ᱛᱟᱦᱞᱮ ᱢᱤᱫ ᱜᱷᱟᱹᱲᱤ ᱵᱟᱹᱱᱩᱭᱟ ᱢᱟᱦᱟᱥᱚᱭ᱾ ᱚᱠᱚᱭ ᱠᱟᱱᱟᱭ ᱢᱟᱦᱟᱥᱚᱭ? ᱚ, ᱦᱳᱭ, ᱫᱮᱱ ᱥᱮ, ᱳᱭ᱾ ᱚᱠᱟ ᱴᱷᱮᱱᱟᱜ ᱠᱟᱱᱟ? ᱚᱸᱰᱮᱱᱟᱜ ᱜᱮ? ᱤᱧ ᱦᱚᱸᱧ ᱡᱚᱢ ᱞᱮᱜᱟ ᱠᱟᱜ ᱞᱮᱜᱮ ᱥᱮ᱾ ᱤᱧ ᱫᱚ ᱭᱟ ᱦᱟᱯᱳᱭ ᱥᱮ᱾ ᱟᱭᱢᱟᱧ ᱡᱚᱢ ᱠᱟᱫᱟ, ᱜᱩᱣᱟᱹ ᱦᱚᱸ, ᱫᱟᱠᱟ ᱦᱚᱸ, ᱡᱤᱞ ᱦᱚᱸ, ᱢᱟᱭᱟ᱾ ᱟᱨᱦᱚᱸ ᱱᱚᱣᱟᱧ ᱡᱚᱢ ᱞᱮᱜᱟ ᱠᱟᱜ ᱞᱮᱜᱮ᱾ ᱟᱨᱦᱚᱸ ᱞᱩᱲᱤ, ᱟᱨᱦᱚᱸ ᱞᱩᱴᱤ ᱨᱮ ᱤᱭᱟᱹ ᱞᱮᱱ ᱛᱤᱧ ᱠᱷᱟᱡ᱾ ᱜᱤᱫᱽᱨᱟᱹ ᱥᱚᱢᱚᱭ ᱫᱚ ᱜᱷᱟᱣᱚᱜ ᱠᱟᱱ ᱛᱟᱦᱮᱸᱫ, ᱟᱫᱚ ᱱᱤᱛᱚᱜ ᱫᱚ ᱵᱟᱝ ᱪᱤᱠᱟᱹᱣᱟ ᱡᱟᱹᱱᱤᱡ᱾ ᱦᱟᱯᱮ, ᱪᱚᱠᱟᱜ ᱦᱚᱧ ᱡᱚᱢ ᱫᱟ ᱛᱷᱚᱨ᱾ ᱜᱤᱨᱡᱟᱹ ᱚᱲᱟᱜ ᱨᱮᱢ ᱞᱟᱹᱭ ᱞᱮ᱾ ᱪᱟᱸᱫᱚ ᱠᱚᱞ ᱫᱚ ᱩᱱ ᱨᱮᱭᱟᱜ ᱠᱟᱱᱟ ᱱᱚᱣᱟ ᱫᱚ᱾ ᱪᱮᱫ? ᱡᱚᱢ ᱪᱟᱵᱟ ᱠᱤᱫᱟᱹᱧ ᱦᱟᱸᱜ ᱮᱠᱮᱵᱟᱨᱮ᱾ ᱦᱚᱸᱜᱼᱚᱭ ᱟᱹᱰᱤ ᱥᱤᱵᱤᱞ ᱫᱚ ᱥᱤᱵᱤᱞ ᱠᱟᱱ ᱜᱮᱭᱟ᱾ ᱟᱫᱚ ᱱᱚᱣᱟ ᱠᱩᱭᱩ ᱦᱚᱸ ᱢᱟ ᱤᱭᱟᱹᱭᱮᱱ᱾ ᱩᱞ ᱠᱩᱭᱩ ᱠᱩᱭᱩ, ᱤᱧ ᱵᱟᱹᱦᱩ ᱚᱠᱟ ᱥᱮᱫ ᱨᱮ ᱢᱮᱱᱟᱭᱟ? ᱚ, ᱦᱟᱱᱛᱮ ᱨᱮ ᱢᱮᱱᱟᱭᱟ᱾ ᱩᱞ ᱤᱱᱟᱹᱜ ᱟᱨ ᱡᱟᱹᱥᱛᱤ ᱟᱞᱚᱯᱮ ᱡᱚᱢᱟ, ᱟᱨ ᱠᱷᱟᱡ ᱞᱟᱡ ᱜᱚᱲᱵᱚᱲ ᱵᱟᱹᱵᱩ ᱯᱷᱚᱪ᱾ ᱛᱚᱵᱮ ᱵᱚᱭᱦᱟ ᱠᱚ, ᱵᱷᱤᱰᱤᱭᱳ ᱫᱚ ᱱᱚᱝᱠᱟ ᱜᱤᱧ ᱢᱩᱪᱟᱹᱫᱟ᱾ ᱟᱨ ᱡᱟᱹᱨᱩᱲ ᱠᱚᱢᱮᱱᱴᱥ ᱠᱟᱛᱮ ᱞᱟᱹᱭ ᱛᱟᱵᱚᱱ ᱯᱮ ᱦᱟᱸᱜ, ᱚᱠᱟ ᱠᱚᱨᱮ ᱪᱮᱫ ᱵᱷᱤᱰᱤᱭᱳ ᱨᱮᱧ ᱴᱷᱤᱠ ᱫᱟᱲᱮᱭᱟᱜᱼᱟ᱾ ᱟᱣᱟᱡᱽ ᱠᱳᱣᱟᱞᱤᱴᱤ ᱢᱟ ᱦᱮᱸ ᱡᱟᱹᱨᱩᱲ ᱜᱮ, ᱚᱱᱟ ᱢᱟ ᱢᱚᱡᱽ ᱜᱮ ᱦᱩᱭᱩᱜ ᱛᱤᱧ᱾ ᱟᱨ ᱢᱟᱭᱤᱠ ᱤᱧ ᱞᱟᱜᱟᱣᱟ ᱦᱟᱸᱜ ᱢᱚᱡᱽ ᱛᱮ᱾ ᱟᱨ ᱵᱟᱫ ᱵᱟᱹᱠᱤ ᱠᱚᱢᱮᱱᱴᱥ ᱛᱟᱵᱚᱱ ᱯᱮ ᱦᱟᱸᱜ, ᱪᱮᱫ ᱞᱮᱠᱟ ᱵᱷᱤᱰᱤᱭᱳᱧ ᱵᱮᱱᱟᱣ ᱫᱟᱲᱮᱭᱟᱜᱼᱟ, ᱪᱮᱫ ᱞᱮᱠᱟ ᱟᱯᱮ ᱞᱟᱹᱜᱤᱫ ᱢᱚᱡᱽ ᱢᱚᱡᱽ ᱵᱷᱤᱰᱤᱭᱳᱧ ᱟᱹᱜᱩ ᱫᱟᱲᱮᱭᱟᱜᱼᱟ᱾ ᱢᱟ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱢᱟ ᱛᱚᱵᱮ ᱡᱚᱛᱚ ᱠᱚ ᱟᱹᱰᱤ ᱟᱭᱢᱟ ᱡᱚᱦᱟᱨ᱾